ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱟᱥᱟᱧ ᱟᱯᱮ ᱠᱚ ᱪᱮᱫ ᱞᱮᱠᱟ ᱦᱮᱱᱟᱜ ᱯᱮᱭᱟ? ᱤᱧᱤᱧ ᱟᱥᱟᱭᱟ ᱡᱚᱛᱚ ᱠᱚᱜᱮ ᱱᱟᱯᱟᱭ ᱨᱮᱜᱮ ᱦᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ, ᱥᱟᱶᱛᱮ ᱟᱞᱮ ᱦᱚᱸ ᱱᱟᱯᱟᱭ ᱨᱮᱜᱮ ᱦᱮᱱᱟᱜ ᱞᱮᱭᱟ᱾ ᱛᱚ ᱫᱮᱞᱟ ᱵᱚᱱ ᱛᱮᱦᱮᱧ ᱫᱚ ᱟᱞᱮ ᱟᱹᱛᱩ ᱪᱩᱣᱟᱹᱯᱟᱹᱲᱤ ᱨᱮᱱᱟᱜ ᱵᱷᱩᱡᱽᱱᱤ ᱯᱚᱨᱚᱵᱚᱜ ᱠᱟᱱᱟᱞᱮ᱾ ᱟᱨ ᱪᱮᱫ ᱞᱮᱠᱟᱱᱟᱜ ᱱᱚᱣᱟ ᱛᱮᱦᱮᱧᱟᱜ ᱥᱮᱛᱟᱜ ᱨᱮᱭᱟᱜ ᱱᱚᱣᱟ ᱵᱷᱩᱡᱽᱱᱤ ᱦᱟᱰᱟᱨ ᱨᱮᱱᱟᱜ ᱵᱚᱱ ᱢᱮᱱᱮᱫᱼᱟ, ᱟᱨ ᱵᱟᱝ ᱱᱚᱣᱟ ᱴᱩᱠᱩᱡ ᱦᱟᱴᱟᱜ ᱠᱷᱚᱱᱟᱜ ᱪᱮᱫ ᱞᱮᱠᱟ ᱠᱚᱲᱟ ᱜᱤᱫᱽᱨᱟᱹ ᱠᱷᱚᱱᱟᱜ ᱛᱟᱵᱚᱱ ᱠᱚ ᱜᱚᱜᱮᱜᱼᱟ᱾ ᱟᱨ ᱱᱚᱣᱟ ᱟᱵᱚ ᱟᱹᱛᱩ ᱠᱷᱚᱱ ᱮᱴᱟᱜ ᱟᱹᱛᱩ ᱥᱤᱢᱟᱹ ᱛᱮᱱᱟᱜ ᱱᱚᱣᱟ ᱫᱚ ᱱᱟᱜ ᱜᱚᱜ ᱜᱤᱰᱤᱜᱼᱟ᱾ ᱛᱚ ᱫᱮᱞᱟ ᱚᱱᱟ ᱵᱞᱚᱜ ᱵᱷᱤᱰᱤᱭᱳ ᱠᱚᱜᱮ ᱱᱟᱜ ᱤᱧ ᱫᱮᱠᱷᱟᱣ ᱟᱵᱚᱱᱟ᱾ ᱛᱚ ᱢᱟ ᱛᱚᱵᱮ ᱮᱱᱠᱷᱟᱱ ᱥᱟᱱᱟᱢ ᱠᱚᱜᱮ ᱱᱚᱣᱟ ᱵᱞᱚᱜ ᱵᱷᱤᱰᱤᱭᱳ ᱨᱮ ᱛᱚᱸᱜᱮ ᱵᱚ ᱛᱟᱦᱮᱱ ᱢᱟ᱾ ᱱᱩᱠᱩ ᱱᱟᱜ ᱠᱚᱲᱟ ᱜᱤᱫᱽᱨᱟᱹ ᱵᱚ ᱧᱮᱞᱮᱫ ᱠᱚᱣᱟ᱾ ᱛᱮᱦᱮᱧ ᱫᱚ ᱱᱟᱜ ᱵᱷᱩᱡᱽᱱᱤ ᱯᱚᱨᱚᱵᱽ ᱠᱟᱱ ᱤᱫᱤ ᱛᱮ ᱱᱟᱜ ᱱᱚᱣᱟ ᱵᱷᱩᱡᱽᱱᱤ ᱦᱟᱰᱟᱨ ᱵᱚ ᱢᱮᱱᱮᱫᱼᱟ, ᱱᱚᱣᱟ ᱡᱟᱦᱟᱸ ᱪᱮ ᱴᱩᱠᱩᱡ ᱪᱮ ᱪᱮᱞᱟᱝ ᱨᱟᱹᱯᱩᱫ ᱠᱚ ᱟᱨ ᱵᱟᱝ ᱦᱟᱴᱟᱜ ᱨᱟᱹᱯᱩᱫ ᱠᱚ ᱱᱟᱜ, ᱱᱚᱣᱟ ᱠᱚ ᱱᱟᱜ ᱠᱚ ᱜᱚᱜᱮᱜᱼᱟ ᱛᱟᱵᱚᱱ ᱟᱹᱰᱤ ᱛᱟᱲᱟᱛᱟᱲᱤ᱾ ᱟᱨ ᱱᱚᱛᱮ ᱨᱮ ᱱᱟᱜ ᱦᱮᱱᱟᱜ ᱠᱤᱱᱟ, ᱱᱩᱠᱤᱱ ᱫᱚ ᱱᱟᱜ ᱡᱚᱜᱚ ᱵᱟᱵᱟ ᱠᱟᱱᱟ ᱠᱤᱱ᱾ ᱛᱚ ᱱᱩᱠᱤᱱ ᱜᱮ ᱱᱟᱜ ᱱᱩᱠᱩ ᱜᱤᱫᱽᱨᱟᱹ ᱫᱚ ᱱᱟᱜ ᱠᱤᱱ ᱟᱹᱭᱩᱨ ᱤᱫᱤᱭᱮᱫ ᱠᱚᱣᱟ᱾ ᱱᱚᱛᱮ ᱟᱞᱮ ᱚᱲᱟᱜ, ᱮᱭ, ᱟᱸᱡᱚᱢᱮᱜᱼᱟ? ᱟᱸᱡᱚᱢᱮᱜᱼᱟ? ᱱᱚᱛᱮ ᱠᱚᱭᱚᱜ ᱢᱮ᱾ ᱵᱟᱭ ᱠᱚᱭᱚᱜ ᱮᱫᱟ᱾ ᱪᱚᱞᱚ, ᱦᱟᱞᱟᱝᱮᱜᱼᱟ, ᱯᱟᱹᱴᱤ ᱟᱞᱟᱝ, ᱯᱟᱹᱴᱤ ᱜᱮ᱾ ᱱᱚᱣᱟ ᱫᱚ ᱚᱠᱟ ᱞᱮᱠᱟ? ᱱᱚᱜᱼᱚᱭ ᱱᱚᱣᱟ ᱵᱷᱟᱹᱭ, ᱛᱟᱦᱞᱮ ᱤᱭᱟᱹ ᱧᱚᱜ᱾ ᱱᱚᱛᱮ ᱨᱮ ᱱᱟᱜ ᱦᱮᱱᱟᱜ ᱠᱤᱱᱟ ᱱᱩᱠᱤᱱ ᱵᱟᱹᱵᱩ ᱠᱚᱲᱟ ᱛᱤᱠᱤᱱ ᱦᱚᱸ ᱱᱟᱜ ᱡᱟᱦᱳᱠ ᱜᱚᱜ ᱠᱤᱱ ᱪᱟᱹᱞᱩ ᱠᱮᱜᱼᱟ ᱱᱟᱜ᱾ ᱟᱨ ᱱᱩᱠᱩ ᱟᱨᱦᱚᱸ ᱱᱚᱛᱮ ᱨᱮ ᱦᱮᱱᱟᱜ ᱠᱚᱣᱟ ᱱᱩᱠᱩ ᱵᱟᱹᱵᱩ ᱠᱚᱲᱟ ᱛᱟᱠᱚ ᱦᱚᱸ ᱱᱟᱜ ᱱᱚᱣᱟ ᱵᱷᱩᱡᱽᱱᱤ ᱴᱩᱠᱩᱡ ᱡᱟᱦᱳᱠ ᱜᱚᱜ ᱪᱟᱹᱞᱩ ᱠᱮᱜᱼᱟ ᱠᱚ᱾ ᱟᱨᱦᱚᱸ ᱠᱤᱪᱷᱤ ᱫᱚ ᱱᱟᱜ ᱛᱟᱭᱚᱢ ᱥᱮᱫ ᱨᱮ ᱦᱮᱱᱟᱜ ᱠᱚᱣᱟ ᱛᱟᱵᱚᱱ ᱠᱚᱲᱟ ᱠᱚ᱾ ᱱᱩᱠᱩ ᱦᱚᱸ ᱱᱟᱜ ᱡᱟᱦᱳᱠ ᱜᱚᱜ ᱪᱟᱵᱟ ᱠᱮᱜᱼᱟ ᱠᱚ, ᱮᱱᱠᱷᱟᱱ ᱱᱟᱜ ᱱᱩᱠᱩ ᱫᱚ ᱯᱷᱟᱸᱠᱟ ᱫᱷᱟᱨᱟ ᱜᱮ ᱱᱟᱜ ᱱᱚᱝᱠᱟ ᱜᱮᱠᱚ ᱪᱟᱞᱟᱜ ᱠᱟᱱᱟ ᱱᱟᱜ ᱛᱟᱵᱚᱱ᱾ ᱴᱷᱮᱱ ᱜᱮ ᱡᱚᱛᱚ ᱦᱚᱲᱟᱜ ᱤᱫᱤ ᱢᱮᱥᱮ᱾ ᱵᱟᱝ, ᱤᱧ ᱫᱚ ᱦᱟᱱᱛᱮᱧ ᱪᱟᱞᱟᱜᱼᱟ, ᱤᱧ ᱫᱚ ᱦᱟᱱᱛᱮ᱾ ᱟᱵᱚ ᱛᱚᱵᱮ ᱱᱚᱣᱟ ᱵᱷᱩᱡᱽᱱᱤ ᱯᱟᱨᱟᱵᱽ ᱨᱮᱱᱟᱜ ᱨᱟᱱ ᱱᱚᱛᱮ ᱨᱮ ᱡᱟᱦᱟᱸ ᱠᱚ ᱮᱢᱚᱜ ᱠᱟᱱᱟ ᱛᱟᱵᱚᱱ, ᱛᱚ ᱚᱱᱟ ᱨᱟᱱ ᱠᱚ ᱟᱵᱚ ᱦᱚᱸ ᱱᱟᱜ ᱵᱚ ᱤᱫᱤᱭᱟ ᱟᱨ ᱰᱩᱢᱵᱽᱨᱟᱹ ᱵᱚ ᱵᱮᱱᱟᱣᱟ ᱟᱨ ᱦᱚᱴᱚᱜ ᱨᱮᱵᱚ ᱛᱚᱞᱚᱜᱼᱟ᱾ ᱫᱮᱞᱟ ᱵᱚᱱ ᱛᱚᱵᱮ ᱱᱚᱣᱟ ᱨᱟᱱ ᱱᱤᱛᱚᱜ ᱫᱚᱵᱚ ᱟᱛᱟᱝ ᱞᱮᱜᱮ᱾ ᱟᱪᱪᱷᱟ, ᱱᱚᱰᱮᱱᱟᱜ ᱧᱮᱞᱮᱫ ᱠᱤᱱᱟ ᱵᱚᱱ, ᱱᱩᱠᱤᱱ ᱫᱚ ᱱᱟᱜ ᱵᱟᱹᱵᱩ ᱠᱚᱲᱟ ᱛᱟᱹᱠᱤᱱ, ᱡᱟᱦᱳᱠ ᱱᱩᱠᱤᱱ ᱫᱚ ᱱᱟᱜ ᱛᱮᱦᱮᱧ ᱱᱚᱣᱟ ᱵᱷᱩᱡᱽᱱᱤ ᱯᱟᱨᱟᱵᱽ ᱨᱮ ᱡᱟᱦᱳᱠ ᱦᱚᱞᱟ ᱡᱟᱦᱟᱸ ᱜᱩᱨᱩ ᱪᱮᱞᱟ ᱠᱚ ᱱᱟᱜ ᱠᱚ ᱟᱹᱜᱩ ᱟᱠᱟᱫᱼᱟ ᱨᱟᱱ ᱵᱩᱨᱩ ᱠᱷᱚᱱ, ᱚᱱᱮ ᱚᱱᱟ ᱜᱮ ᱱᱟᱜ ᱠᱤᱪᱷᱤ ᱛᱮᱦᱮᱧ ᱫᱚᱠᱤᱱ ᱦᱟᱹᱴᱤᱧ ᱟᱵᱚᱱ ᱠᱟᱱᱟ᱾ ᱛᱚ ᱵᱟᱹᱵᱩ ᱠᱚᱲᱟ, ᱚᱱᱟ ᱫᱚ ᱱᱟᱜ ᱪᱮᱫ ᱨᱟᱱ ᱠᱚ? ᱡᱚᱢ ᱨᱟᱱ ᱠᱟᱱᱟ᱾ ᱦᱳᱭ, ᱦᱳᱭ᱾ ᱱᱚᱣᱟ ᱫᱚ ᱱᱟᱜ ᱰᱩᱢᱨᱟᱹ᱾ ᱱᱚᱣᱟ ᱫᱚ ᱱᱟᱜ ᱰᱩᱢᱨᱟᱹ ᱨᱟᱱ, ᱦᱮᱸ? ᱱᱚᱣᱟ ᱰᱩᱢᱨᱟᱹ ᱨᱟᱱ ᱠᱟᱱᱟ᱾ ᱟᱪᱪᱷᱟ, ᱟᱪᱪᱷᱟ, ᱦᱳᱭ, ᱦᱳᱭ, ᱦᱳᱭ᱾ ᱟᱪᱪᱷᱟ, ᱦᱳᱭ, ᱴᱷᱤᱠ᱾ ᱛᱚ ᱱᱚᱰᱮ ᱡᱟᱦᱟᱸ ᱚᱲᱟᱜ ᱱᱟᱜ ᱤᱧ ᱫᱮᱠᱷᱟᱣ ᱟᱵᱚᱱ ᱠᱟᱱᱟ, ᱱᱚᱣᱟ ᱫᱚ ᱢᱟᱹᱡᱷᱤ ᱵᱟᱵᱟ ᱚᱲᱟᱜ ᱜᱮ ᱱᱟᱜ᱾ ᱟᱨ ᱢᱟᱹᱡᱷᱤ ᱵᱟᱵᱟ ᱚᱲᱟᱜ ᱨᱮᱦᱚᱸ ᱱᱟᱜ ᱚᱱᱟ ᱥᱟᱛᱮ ᱨᱮᱵᱚ ᱧᱮᱞ ᱧᱟᱢ ᱫᱟᱲᱮᱭᱟᱜ ᱠᱟᱱ ᱜᱮᱭᱟ ᱱᱟᱜ ᱰᱩᱢᱨᱟᱹ ᱠᱚ, ᱡᱟᱦᱟᱸ ᱱᱚᱜᱼᱚᱭ ᱱᱟᱜ ᱛᱚᱞ ᱨᱮᱰᱤ ᱩᱛᱟᱹᱨ ᱟᱠᱟᱱᱟ᱾ ᱛᱚ ᱫᱮᱞᱟ ᱵᱚᱱ ᱟᱵᱚ ᱦᱚᱸ ᱚᱲᱟᱜ ᱪᱟᱞᱟᱣ ᱠᱟᱛᱮᱫ ᱱᱟᱜ ᱱᱤᱛᱚᱜ ᱰᱩᱢᱨᱟᱹ ᱠᱚᱵᱚ ᱵᱮᱱᱟᱣ ᱠᱟᱛᱮ ᱵᱚ ᱛᱚᱞᱚᱜᱼᱟ᱾ ᱟᱨ ᱫᱚᱦᱲᱟ᱾ ᱡᱚᱢ ᱫᱟᱲᱮ ᱜᱮ, ᱪᱮᱠᱟ ᱵᱟᱝ ᱡᱚᱢ ᱫᱟᱲᱮ? ᱛᱚ ᱜᱟᱛᱮ ᱠᱚ, ᱱᱩᱠᱩ ᱢᱟ ᱱᱟᱜ ᱵᱚ ᱧᱮᱞ ᱫᱟᱲᱮᱭᱟᱠᱚ ᱠᱟᱱ ᱜᱮᱭᱟ, ᱵᱟᱹᱵᱩ ᱜᱤᱫᱽᱨᱟᱹ ᱛᱮᱠᱚ ᱱᱩᱠᱩ ᱜᱮ ᱱᱟᱜ ᱛᱟᱵᱚᱱ ᱛᱮᱦᱮᱧᱟᱜ ᱱᱚᱣᱟ ᱵᱷᱩᱡᱽᱱᱤ ᱴᱩᱠᱩᱡ ᱮᱴᱟᱜ ᱥᱤᱢᱟᱹ ᱛᱮ ᱡᱟᱦᱟᱱᱟᱜ ᱜᱚᱜ ᱜᱤᱰᱤ ᱠᱟᱫᱼᱟ ᱠᱚ᱾ ᱡᱟᱦᱟᱸ ᱠᱚ ᱱᱩᱠᱩ ᱠᱚᱜᱮ ᱱᱟᱜ ᱟᱹᱰᱤ ᱡᱳᱨ ᱠᱚ ᱡᱩᱞᱩᱢ ᱞᱮᱱᱟ ᱟᱨ ᱪᱷᱩᱴᱟᱹᱣ ᱠᱟᱱᱟ ᱠᱚ ᱛᱟᱵᱚᱱ᱾ ᱛᱚ ᱱᱤᱛᱚᱜ ᱚᱱᱟ ᱠᱷᱟᱹᱛᱤᱨ ᱛᱮ ᱱᱟᱜ ᱱᱩᱠᱩ ᱦᱚᱸ ᱱᱚᱜᱼᱚᱭ ᱱᱟᱜ ᱫᱟᱠᱟ ᱩᱛᱩ ᱵᱮᱵᱚᱥᱛᱷᱟ ᱟᱠᱟᱱᱟ ᱟᱨ ᱡᱚᱢ ᱦᱚᱸ ᱱᱟᱜ ᱠᱚ ᱮᱢ ᱜᱚᱫ ᱟᱠᱟᱱ ᱛᱮᱜᱮ ᱱᱤᱛᱚᱜ ᱱᱟᱜ ᱡᱚᱢ ᱦᱚᱸ ᱱᱟᱜ ᱠᱚ ᱪᱟᱹᱞᱩᱭ ᱜᱚᱫᱮᱜᱼᱟ᱾ ᱦᱳᱭ, ᱦᱳᱭ, ᱧᱮᱞ ᱧᱚᱜ ᱠᱚᱢ ᱥᱮ᱾ ᱛᱚ ᱜᱤᱫᱽᱨᱟᱹ ᱠᱚ ᱟᱨᱦᱚᱸ ᱱᱟᱜ ᱦᱮᱱᱟᱜ ᱠᱚᱜᱮᱭᱟ ᱦᱟᱱᱛᱮ ᱠᱚᱨᱮ, ᱩᱱᱠᱩ ᱦᱚᱸ ᱛᱟᱵᱚᱱ ᱵᱟᱹᱭ ᱵᱟᱹᱭ ᱛᱮ ᱱᱚᱛᱮ ᱜᱮ ᱱᱟᱜ ᱦᱚᱦᱚ ᱥᱩᱨ ᱤᱫᱤ ᱠᱚᱢᱟ᱾ ᱜᱟᱛᱮ ᱠᱚ, ᱱᱚᱣᱟ ᱛᱮᱦᱮᱧᱟᱜ ᱱᱚᱣᱟ ᱵᱷᱩᱡᱽᱱᱤ ᱵᱞᱚᱜ ᱵᱷᱤᱰᱤᱭᱳ ᱫᱚ ᱱᱟᱜ ᱮᱱᱠᱷᱟᱱ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾